ᱩᱰᱟᱹᱜ ᱪᱟᱞᱟᱜ ᱯᱩᱛᱷᱤ ᱠᱷᱚᱱᱟᱜ ᱯᱟᱹᱦᱤᱞ ᱯᱟᱴ᱾ ᱯᱨᱚᱵᱷᱩ ᱫᱚ ᱢᱩᱥᱟᱹᱭ ᱢᱮᱛᱟᱫᱮᱭᱟ, ᱫᱩ, ᱵᱩᱨᱩ ᱠᱷᱚᱱ ᱩᱥᱟᱹᱨᱟᱛᱮ ᱯᱷᱮᱰᱚᱜ ᱢᱮ, ᱪᱮᱫᱟᱜ ᱡᱮ ᱢᱤᱥᱚᱨ ᱫᱤᱥᱚᱢ ᱠᱷᱚᱱᱮᱢ ᱩᱰᱩᱠ ᱟᱹᱜᱩ ᱠᱮᱫ ᱠᱚ ᱟᱢᱨᱮᱱ ᱦᱚᱲ ᱠᱚᱫᱚ ᱩᱞᱴᱟᱹᱣ ᱛᱮᱠᱚ ᱵᱟᱹᱲᱤᱡ ᱟᱠᱟᱫᱟ᱾ ᱩᱱᱠᱩ ᱫᱚ ᱤᱧᱤᱧ ᱩᱫᱩᱜ ᱟᱫ ᱠᱚ ᱦᱩᱠᱩᱢ ᱨᱮᱭᱟᱜ ᱦᱚᱨ ᱠᱷᱚᱱ ᱩᱥᱟᱹᱨᱟ ᱛᱮᱠᱚ ᱮᱴᱟᱜ ᱟᱠᱟᱱᱟ ᱟᱨ ᱢᱤᱫᱴᱮᱱ ᱫᱩᱞ ᱢᱤᱦᱩ ᱠᱚ ᱵᱮᱱᱟᱣ ᱟᱠᱟᱣᱱᱟ᱾ ᱩᱱᱠᱩ ᱫᱚ ᱩᱱᱤ ᱠᱚ ᱥᱮᱵᱟ ᱟᱠᱟᱣᱟᱫᱮᱭᱟ ᱟᱨ ᱫᱟᱲᱮ ᱠᱚ ᱥᱟᱢᱟᱝ ᱟᱠᱟᱣᱟᱫᱮᱭᱟ ᱟᱨ ᱠᱚ ᱢᱮᱱ ᱠᱮᱫᱟ, ᱮ ᱤᱥᱨᱟᱭᱮᱞ ᱠᱚ, ᱱᱩᱜᱼᱩᱭ ᱛᱟᱯᱮ ᱫᱮᱵ ᱫᱚ, ᱚᱱᱮ ᱚᱠᱚᱭ ᱢᱤᱥᱚᱨ ᱫᱤᱥᱚᱢ ᱠᱷᱚᱱᱮ ᱨᱟᱠᱟᱵ ᱟᱹᱜᱩ ᱠᱮᱫ ᱯᱮ᱾ ᱯᱨᱚᱵᱷᱩ ᱫᱚ ᱢᱩᱥᱟᱹᱭ ᱢᱮᱛᱟᱫᱮᱭᱟ, ᱱᱩᱠᱩ ᱦᱚᱲ ᱫᱚ ᱟᱹᱰᱤ ᱠᱮᱴᱮᱡ ᱦᱚᱴᱚᱜ ᱟᱱ ᱡᱟᱹᱛ ᱨᱮᱱ ᱠᱚᱧ ᱧᱮᱞᱮᱫ ᱠᱚᱣᱟ᱾ ᱟᱨ ᱱᱤᱛᱚᱜ ᱫᱚ ᱟᱲᱟᱜ ᱠᱟᱹᱧ ᱢᱮ, ᱡᱮᱢᱚᱱ ᱤᱧᱟᱹᱜ ᱤᱫᱽᱨᱮ ᱩᱱᱠᱩ ᱪᱮᱛᱟᱱᱤᱧ ᱥᱟᱞᱜᱟᱣ ᱛᱤᱧ ᱟᱨ ᱤᱧ ᱢᱟᱨᱟᱣ ᱪᱟᱵᱟ ᱠᱚ᱾ ᱢᱮᱱᱠᱷᱟᱱ ᱟᱢ ᱫᱚ ᱢᱤᱫᱴᱮᱱ ᱢᱟᱨᱟᱝ ᱚᱠᱚᱡ ᱡᱟᱹᱛᱤᱧ ᱦᱩᱭ ᱚᱪᱚ ᱢᱮᱭᱟ᱾ ᱢᱮᱱᱠᱷᱟᱱ ᱢᱩᱥᱟᱹ ᱫᱚᱭ ᱟᱡ ᱨᱮᱱ ᱤᱥᱥᱚᱨᱮ ᱱᱮᱦᱚᱨ ᱟᱫᱮᱭᱟ ᱟᱨᱮ ᱢᱮᱱ ᱠᱮᱫᱟ, ᱮ ᱯᱨᱚᱵᱷᱩ, ᱟᱢᱟᱜ ᱤᱫᱽᱨᱮ ᱫᱚ ᱦᱚᱲ ᱠᱚ ᱪᱮᱛᱟᱱ ᱨᱮ ᱪᱮᱫᱟᱜ ᱥᱟᱞᱜᱟᱣ ᱠᱟᱱ ᱛᱟᱢᱟ? ᱚᱱᱮ ᱚᱠᱚᱭ ᱫᱚ ᱟᱢ ᱠᱮᱴᱮᱡ ᱟᱨ ᱫᱟᱲᱮᱭᱟᱱ ᱛᱤᱛᱮ ᱢᱤᱥᱚᱨ ᱠᱷᱚᱱᱮᱢ ᱩᱰᱩᱠ ᱟᱹᱜᱩ ᱠᱮᱫ ᱠᱚ ᱟᱢᱨᱮᱱ ᱜᱩᱛᱤ ᱠᱚ ᱟᱵᱨᱟᱦᱟᱢ, ᱤᱥᱟᱦᱟᱠ ᱟᱨ ᱡᱮᱠᱚᱵ ᱛᱟᱠᱚ ᱵᱟᱲᱮ ᱫᱤᱥᱟᱹ ᱠᱚᱢ᱾ ᱚᱱᱮ ᱩᱱᱠᱩ ᱫᱚ ᱟᱢ ᱛᱮᱫ ᱨᱮ ᱠᱤᱨᱭᱟᱹ ᱠᱟᱛᱮᱢ ᱜᱚᱫ ᱟᱫ ᱠᱚ, ᱡᱮ ᱟᱯᱮᱨᱮᱱ ᱵᱚᱸᱥ ᱠᱚᱫᱚ ᱥᱮᱨᱢᱟ ᱨᱮᱱ ᱤᱯᱤᱞ ᱠᱚ ᱞᱮᱠᱟᱧ ᱥᱟᱸᱜᱮ ᱠᱚ ᱛᱟᱯᱮᱭᱟ᱾ ᱟᱨ ᱱᱚᱣᱟ ᱜᱚᱴᱟ ᱫᱤᱥᱚᱢ, ᱚᱱᱮ ᱚᱠᱟᱴᱟᱜ ᱨᱮᱭᱟᱜ ᱤᱧ ᱨᱚᱲ ᱟᱠᱟᱫ, ᱟᱯᱮᱨᱮᱱ ᱵᱚᱸᱥ ᱠᱚᱧ ᱮᱢᱟ ᱠᱚᱣᱟ, ᱟᱨ ᱚᱱᱟ ᱫᱚ ᱡᱟᱭᱡᱩᱜᱽ ᱞᱟᱹᱜᱤᱫ ᱩᱱᱠᱩᱣᱟᱜ ᱟᱹᱭᱫᱟᱹᱨᱤ ᱦᱩᱭᱩᱜᱼᱟ᱾" ᱟᱫᱚ ᱯᱨᱚᱵᱷᱩ ᱫᱚᱭ ᱱᱤᱢᱨᱚᱛ ᱮᱱᱟ ᱟᱨ ᱚᱱᱟ ᱫᱚᱨᱞᱚᱭ ᱵᱟᱭ ᱯᱟᱲᱟᱣ ᱚᱪᱚ ᱟᱫᱟ, ᱚᱱᱮ ᱚᱠᱟᱴᱟᱜ ᱟᱡᱨᱮᱱ ᱦᱚᱯᱚᱱ ᱠᱚᱨᱮ ᱯᱟᱲᱟᱣ ᱚᱪᱚᱭ ᱢᱮᱱ ᱞᱮᱫ᱾ ᱱᱚᱣᱟ ᱜᱮ ᱯᱨᱚᱵᱷᱩᱣᱟᱜ ᱠᱟᱛᱷᱟ ᱫᱚ᱾ ᱤᱥᱥᱚᱨᱮ ᱥᱟᱨᱦᱟᱜ ᱢᱟ᱾ ᱫᱚᱥᱟᱨ ᱯᱟᱴ᱾ ᱛᱤᱢᱳᱛᱷᱤ ᱴᱷᱮᱱ ᱵᱷᱚᱨᱟᱱᱤ ᱯᱨᱮᱨᱤᱛ ᱯᱟᱣᱞᱩᱥᱟᱜ ᱯᱟᱹᱦᱤᱞ ᱪᱤᱴᱷᱤ ᱠᱷᱚᱱᱟᱜ᱾ ᱟᱵᱚᱨᱮᱱ ᱯᱨᱚᱵᱷᱩ ᱡᱤᱥᱩ ᱜᱩᱱᱤᱧ ᱢᱟᱱᱟᱣᱮᱫ ᱛᱟᱭᱟ, ᱮᱱᱛᱮ ᱫᱟᱲᱮᱭ ᱮᱢᱟᱫᱤᱧᱟ ᱟᱨ ᱟᱭᱟᱜ ᱥᱟᱵ ᱫᱟᱵ ᱠᱟᱹᱢᱤ ᱨᱮ ᱫᱷᱩᱨᱤᱭᱟᱹᱭ ᱞᱮᱠ ᱵᱩᱡᱷᱟᱹᱣ ᱠᱤᱫᱤᱧᱟ᱾ ᱯᱟᱹᱦᱤᱞ ᱛᱮ ᱤᱧ ᱫᱚ ᱦᱤᱠᱱᱚᱥ ᱛᱮᱭᱟᱜ, ᱥᱟᱥᱚᱱ ᱛᱮᱭᱟᱜ ᱟᱨ ᱡᱳᱨ ᱡᱩᱠᱞᱟᱹᱢᱤᱡ ᱛᱟᱦᱮᱸ ᱠᱟᱱᱟ᱾ ᱮᱱᱦᱚᱸ ᱫᱟᱭᱟᱧ ᱧᱟᱢ ᱠᱮᱫᱟ, ᱪᱮᱫᱟᱜ ᱡᱮ ᱯᱟᱹᱛᱭᱟᱹᱣ ᱟᱹᱣᱨᱤ ᱵᱩᱡᱷᱟᱹᱣᱤᱧ ᱨᱮ ᱵᱮᱵᱟᱫᱟᱭ ᱛᱮᱱ ᱚᱱᱠᱟ ᱞᱮᱠᱟᱜᱮ ᱟᱵᱚᱨᱮᱱ ᱯᱨᱚᱵᱷᱩᱣᱟᱜ ᱥᱟᱹᱦᱟᱹᱭ ᱜᱩᱱᱟᱹᱜ ᱛᱮ ᱤᱧ ᱫᱚ ᱠᱨᱤᱥᱴ ᱡᱤᱥᱩᱣᱟᱜ ᱯᱟᱹᱛᱭᱟᱹᱣ ᱟᱨ ᱫᱩᱞᱟᱹᱲ ᱛᱮᱜᱮᱧ ᱥᱟᱨᱮᱲᱮᱱᱟ᱾ ᱱᱚᱝᱠᱟᱧ ᱢᱤᱫᱴᱮᱱ ᱥᱤᱠᱷᱟᱹᱣᱱᱟ ᱫᱚ ᱚᱱᱮ ᱚᱱᱟᱢ ᱯᱟᱹᱛᱭᱟᱹᱣ ᱫᱟᱲᱮᱭᱟᱜᱼᱟ᱾ ᱮᱱᱛᱮ ᱚᱱᱟᱨᱮ ᱪᱮᱫ ᱫᱤᱜᱫᱷᱟᱹ ᱦᱚᱸ ᱵᱟᱹᱱᱩᱜ ᱟᱱᱟ᱾ ᱵᱟᱝᱢᱟ ᱠᱨᱤᱥᱴ ᱡᱤᱥᱩ ᱫᱚ ᱱᱚᱣᱟ ᱫᱷᱟᱹᱨᱛᱤ ᱛᱮ ᱠᱟᱹᱭ ᱦᱚᱲ ᱠᱚ ᱵᱟᱧᱪᱟᱣ ᱠᱚ ᱞᱟᱹᱜᱤᱫ ᱮ ᱦᱮᱡ ᱞᱮᱱᱟ᱾ ᱮᱱᱛᱮᱫ ᱫᱚ ᱩᱱᱠᱩ ᱢᱩᱫᱽ ᱨᱮᱱ ᱱᱟᱯᱲᱟᱢᱤᱡ ᱠᱟᱹᱱᱟᱹᱧ᱾ ᱤᱧ ᱴᱷᱮᱱ ᱫᱚ ᱫᱟᱭᱟ ᱩᱫᱩᱜ ᱮᱱᱟ, ᱪᱮᱫᱟᱜ ᱡᱮ ᱡᱤᱥᱩ ᱠᱨᱤᱥᱴ ᱫᱚᱭ ᱢᱟᱱᱣᱟᱭᱮᱱᱟ, ᱡᱮᱢᱚᱱ ᱤᱧ ᱫᱚ ᱩᱱᱤᱭᱟᱜ ᱵᱟᱝ ᱪᱟᱵᱟᱜ ᱡᱤᱣᱤ ᱦᱟᱛᱟᱣ ᱨᱮᱭᱟᱜ ᱱᱟᱯᱲᱟᱢᱟᱜ ᱱᱚᱢᱩᱱᱟᱧ ᱦᱩᱭᱩᱜ ᱩᱱᱠᱩ ᱥᱟᱱᱟᱢ ᱮᱴᱟᱜ ᱦᱚᱲ ᱠᱚ ᱞᱟᱹᱜᱤᱫ, ᱚᱠᱚᱭ ᱛᱟᱭᱚᱢ ᱫᱟᱨᱟᱢ ᱡᱟᱭᱡᱩᱜᱽ ᱡᱤᱭᱚᱱ ᱧᱟᱢ ᱢᱮᱱᱛᱮ ᱩᱱᱤ ᱨᱮᱠᱚ ᱦᱤᱨᱞᱟᱹ, ᱡᱟᱭᱡᱩᱜᱽ ᱨᱮᱱ ᱨᱟᱡᱟ, ᱵᱤᱱ ᱢᱟᱨᱟᱣᱤᱡ, ᱵᱤᱱ ᱧᱮᱞᱚᱜᱤᱡ, ᱮᱥᱠᱟᱨ ᱤᱥᱥᱚᱨ, ᱢᱟᱹᱱ ᱟᱨ ᱢᱚᱦᱤᱢᱟ ᱡᱩᱜᱽ ᱪᱮᱛᱟᱱ ᱡᱩᱜᱽ ᱦᱩᱭᱩᱜ ᱛᱟᱭᱢᱟ᱾ ᱟᱢᱮᱱ᱾ ᱱᱚᱣᱟ ᱜᱮ ᱯᱨᱚᱵᱷᱩᱣᱟᱜ ᱠᱟᱛᱷᱟ ᱫᱚ᱾ ᱤᱥᱥᱚᱨᱮ ᱥᱟᱨᱦᱟᱣ ᱢᱟ᱾ ᱯᱨᱚᱵᱷᱩ ᱟᱯᱮ ᱥᱟᱶᱛᱮ ᱛᱟᱦᱮᱱ ᱢᱟ ᱟᱨ ᱟᱢ ᱥᱟᱶᱛᱮ ᱦᱚᱸ᱾ ᱥᱚᱱᱚᱛ ᱞᱩᱠᱟᱥ ᱮ ᱚᱞ ᱟᱠᱟᱫ ᱞᱮᱠᱟ ᱵᱷᱟᱜᱮ ᱥᱚᱢᱵᱟᱫ᱾ ᱮ ᱯᱨᱚᱵᱷᱩ, ᱟᱢᱟᱜ ᱢᱚᱦᱤᱢᱟ ᱦᱩᱭᱩᱜ ᱢᱟ᱾ ᱢᱩᱥᱟᱹᱞ ᱩᱴᱷᱟᱹᱣ ᱠᱚ ᱟᱨ ᱠᱟᱹᱭ ᱦᱚᱲ ᱠᱚᱫᱚ ᱜᱟᱞᱢᱟᱨᱟᱣ ᱟᱸᱡᱚᱢ ᱛᱟᱭ ᱞᱟᱹᱜᱤᱫ ᱥᱟᱱᱟᱢ ᱡᱤᱥᱩ ᱴᱷᱮᱱ ᱠᱚ ᱦᱮᱡ ᱡᱟᱨᱣᱟᱜ ᱠᱟᱱ ᱛᱟᱦᱮᱸ ᱠᱟᱱᱟ᱾ ᱯᱷᱟᱹᱨᱤᱥᱤ ᱠᱚ ᱟᱨ ᱥᱟᱥᱛᱚᱨ ᱯᱚᱱᱰᱤᱛ ᱠᱚ ᱫᱚᱠᱚ ᱠᱟᱨᱟᱡ ᱠᱩᱨᱩᱡ ᱮᱱᱟ ᱟᱨ ᱠᱚ ᱢᱮᱱ ᱠᱮᱫᱟ, "ᱱᱩᱭ ᱦᱚᱲ ᱫᱚ ᱠᱟᱹᱭ ᱦᱚᱲᱮ ᱟᱛᱟᱝ ᱮᱫ ᱠᱚᱣᱟ ᱟᱨ ᱩᱱᱠᱩ ᱥᱟᱶᱛᱮᱭ ᱡᱚᱢᱮᱫᱟ᱾" ᱚᱱᱟᱛᱮ ᱩᱱᱤ ᱫᱚ ᱩᱱᱠᱩ ᱫᱚ ᱱᱚᱣᱟ ᱯᱷᱮᱱᱮ ᱞᱟᱹᱭᱟᱫ ᱠᱚᱣᱟ, ᱟᱯᱮ ᱠᱚ ᱢᱩᱫᱽᱨᱮ ᱡᱩᱫᱤ ᱡᱟᱦᱟᱸᱭ ᱨᱮᱱ 100 ᱵᱷᱤᱰᱤ ᱠᱚ ᱛᱟᱦᱮᱱ ᱛᱟᱭ ᱟᱨ ᱢᱤᱫ ᱜᱚᱴᱮᱱᱮ ᱟᱫ ᱞᱮᱱᱠᱷᱟᱱ, ᱩᱱᱤ ᱫᱚ ᱩᱱᱠᱩ 99 ᱜᱚᱴᱮᱡ ᱫᱚ ᱦᱟᱦᱟᱝᱠᱟᱨ ᱨᱮ ᱵᱟᱹᱜᱤ ᱦᱚᱴᱚ ᱠᱟᱛᱮ ᱪᱮᱫ ᱟᱫ ᱟᱠᱟᱱᱤᱡ ᱵᱷᱤᱰᱤ ᱫᱚ ᱟᱹᱣᱨᱤ ᱧᱟᱢ ᱦᱟᱹᱵᱤᱡ ᱵᱟᱭ ᱥᱮᱸᱫᱽᱨᱟᱭᱮᱭᱟ? ᱟᱨ ᱩᱱᱤᱭᱮ ᱧᱟᱢ ᱞᱮᱱᱠᱷᱟᱱ, ᱩᱱᱤ ᱫᱚ ᱨᱟᱹᱥᱠᱟᱹ ᱛᱮ ᱟᱭᱟᱜ ᱛᱟᱨᱮᱱ ᱨᱮᱭᱮ ᱞᱟᱫᱮᱭᱮᱭᱟ ᱟᱨ ᱚᱲᱟᱜ ᱛᱮ ᱦᱮᱡ ᱠᱟᱛᱮ ᱜᱟᱛᱮ ᱠᱚ ᱟᱨ ᱟᱰᱮᱯᱟᱥᱮ ᱨᱮᱱ ᱠᱚ ᱦᱚᱸ ᱦᱚᱦᱚ ᱡᱟᱨᱣᱟ ᱠᱟᱛᱮ ᱵᱟᱭ ᱢᱮᱛᱟ ᱠᱚᱣᱟ, "ᱤᱧ ᱥᱟᱶᱛᱮ ᱨᱟᱹᱥᱠᱟᱹᱜ ᱯᱮ, ᱪᱮᱫᱟᱜ ᱡᱮ ᱮᱱᱛᱮᱫ ᱟᱫ ᱞᱮᱱ ᱛᱤᱧ ᱵᱷᱤᱰᱤ ᱫᱚᱧ ᱧᱟᱢ ᱟᱠᱟᱫᱮᱭᱟ᱾" ᱤᱧᱤᱧ ᱢᱮᱛᱟ ᱯᱮ ᱠᱟᱱᱟ, ᱚᱱᱠᱟ ᱜᱮ ᱢᱚᱱᱮ ᱟᱹᱪᱩᱨ ᱨᱮᱭᱟᱜ ᱡᱟᱹᱨᱩᱲ ᱵᱟᱹᱱᱩᱜ ᱛᱟᱠᱚᱣᱟ 99 ᱫᱷᱚᱨᱚᱢ ᱦᱚᱲ ᱠᱚ ᱠᱷᱚᱱ᱾ ᱢᱚᱱᱮ ᱟᱹᱪᱩᱨᱚᱜ ᱠᱟᱱ ᱛᱟᱭ ᱢᱤᱫ ᱜᱚᱴᱮᱱ ᱠᱟᱹᱭ ᱦᱚᱲ ᱤᱭᱟᱹᱛᱮ ᱥᱮᱨᱢᱟ ᱨᱮ ᱵᱟᱹᱲᱛᱤ ᱨᱟᱹᱥᱠᱟᱹ ᱦᱩᱭᱩᱜᱼᱟ᱾ ᱥᱮ ᱡᱟᱦᱟᱸᱭ ᱢᱟᱹᱭᱡᱩ 10 ᱜᱚᱴᱮᱡ ᱥᱤᱠᱟᱹ ᱛᱟᱦᱮᱱ ᱛᱟᱭ ᱟᱨ ᱢᱤᱫ ᱜᱚᱴᱮᱱ ᱟᱫ ᱞᱮᱱᱠᱷᱟᱱ, ᱪᱮᱫ ᱩᱱᱤ ᱫᱚ ᱫᱤᱣᱦᱟᱹ ᱡᱮᱨᱮᱫ ᱠᱟᱛᱮ ᱚᱲᱟᱜ ᱵᱟᱭ ᱡᱚᱜᱟ? ᱟᱨ ᱚᱱᱟ ᱟᱹᱣᱨᱤᱭᱮ ᱧᱟᱢ ᱦᱟᱹᱵᱤᱡ ᱛᱮ ᱠᱩᱨᱩᱢᱩᱴᱩ ᱥᱟᱞᱟᱜ ᱵᱟᱭ ᱥᱮᱸᱫᱽᱨᱟ ᱵᱟᱲᱟᱭᱟ? ᱟᱨ ᱧᱟᱢ ᱞᱮᱱᱠᱷᱟᱱ ᱪᱮᱫ ᱜᱟᱛᱮ ᱠᱚ ᱟᱨ ᱟᱰᱮᱯᱟᱥᱮ ᱨᱮᱱ ᱢᱟᱹᱭᱡᱩ ᱠᱚ ᱦᱚᱦᱚ ᱡᱟᱨᱣᱟ ᱠᱟᱛᱮ ᱵᱟᱭ ᱢᱮᱛᱟ ᱠᱚᱣᱟ, 'ᱤᱧ ᱛᱩᱞᱩᱡ ᱨᱟᱹᱥᱠᱟᱹᱜ ᱯᱮ, ᱮᱱᱛᱮ ᱤᱧᱤᱧ ᱟᱫ ᱞᱮᱫ ᱥᱤᱠᱟᱹ ᱫᱚᱧ ᱧᱟᱢ ᱟᱠᱟᱫᱟ'? ᱤᱧᱤᱧ ᱢᱮᱛᱟᱯᱮ ᱠᱟᱱ, ᱚᱱᱠᱟ ᱞᱮᱠᱟᱜᱮ ᱢᱚᱱᱮ ᱟᱹᱪᱩᱨᱚᱜ ᱠᱟᱱ ᱛᱟᱭ ᱢᱤᱫ ᱜᱚᱴᱮᱱ ᱠᱟᱹᱭ ᱦᱚᱲ ᱤᱭᱟᱹᱛᱮ ᱤᱥᱥᱚᱨ ᱨᱮᱱ ᱫᱩᱛ ᱠᱚ ᱥᱟᱢᱟᱝ ᱨᱮ ᱨᱟᱹᱥᱠᱟᱹ ᱦᱩᱭᱩᱜᱼᱟ᱾ ᱟᱨᱦᱚᱸ ᱡᱤᱥᱩ ᱫᱚᱭ ᱢᱮᱱ ᱠᱮᱫᱟ, ᱢᱤᱫ ᱦᱚᱲ ᱨᱮᱱ ᱵᱟᱨᱭᱟ ᱠᱚᱲᱟ ᱦᱚᱯᱚᱱ ᱠᱤᱱ ᱛᱟᱦᱮᱸ ᱠᱟᱱᱟ᱾ ᱩᱱᱠᱤᱱ ᱢᱩᱫᱽᱨᱮ ᱦᱩᱰᱤᱧᱤᱡ ᱫᱚ ᱟᱯᱟᱛ ᱛᱮᱫ ᱮ ᱢᱮᱛᱟᱫᱮᱭᱟ, 'ᱮ ᱵᱟᱵᱟ, ᱫᱷᱚᱱ ᱥᱚᱢᱯᱚᱫ ᱨᱮᱭᱟᱜ ᱡᱟᱜᱮ ᱵᱟᱠᱷᱨᱟ ᱦᱩᱭᱩᱜ ᱛᱤᱧ ᱮᱢᱟ ᱠᱟᱹᱛᱤᱧ ᱢᱮ.' ᱚᱱᱟᱛᱮ ᱟᱯᱟᱛ ᱫᱚ ᱩᱱᱠᱤᱱ ᱥᱚᱢᱯᱚᱛᱤ ᱦᱟᱹᱴᱤᱧᱟᱫ ᱠᱤᱱᱟ᱾ ᱛᱷᱚᱲᱟ ᱫᱤᱱ ᱛᱟᱭᱚᱢ ᱛᱮ ᱦᱩᱰᱤᱧᱤᱡ ᱠᱚᱲᱟ ᱫᱚ ᱥᱟᱱᱟᱢᱟᱜ ᱡᱟᱨᱣᱟ ᱴᱷᱤᱠ ᱠᱟᱛᱮ ᱥᱟᱺᱜᱤᱧ ᱫᱤᱥᱚᱢ ᱛᱮ ᱩᱰᱩᱠ ᱪᱟᱞᱟᱣ ᱮᱱᱟ ᱟᱨ ᱚᱸᱰᱮ ᱟᱭᱟᱜ ᱥᱚᱢᱯᱚᱫ ᱫᱚ ᱞᱩᱪᱟᱹ ᱞᱟᱢᱚᱴ ᱛᱮᱭᱮ ᱩᱵᱞᱟᱹ ᱰᱩᱵᱞᱟᱹ ᱪᱟᱵᱟ ᱠᱮᱫᱟ᱾ ᱟᱫᱚ ᱥᱟᱱᱟᱢᱟᱜ ᱟᱜ ᱚᱴᱟᱝ ᱪᱟᱵᱟ ᱠᱮᱫ ᱠᱷᱟᱱ, ᱚᱱᱟ ᱫᱤᱥᱚᱢ ᱨᱮ ᱟᱹᱰᱤ ᱢᱟᱨᱟᱝ ᱟᱠᱟᱞ ᱯᱟᱲᱟᱣ ᱮᱱᱟ ᱟᱨ ᱩᱱᱤ ᱫᱚ ᱨᱮᱸᱜᱮᱡᱚᱜ ᱮ ᱮᱦᱚᱵ ᱮᱱᱟ᱾ ᱠᱷᱟᱱ ᱩᱱᱤ ᱫᱚ ᱚᱱᱟ ᱫᱤᱥᱚᱢ ᱨᱮᱱ ᱢᱤᱫ ᱦᱚᱲ ᱴᱷᱮᱱ ᱢᱤᱫᱴᱮᱱ ᱢᱩᱱᱤᱥᱮ ᱦᱩᱭᱮᱱᱟ᱾ ᱩᱱᱤ ᱫᱚ ᱟᱭᱟᱜ ᱫᱚᱦᱚᱛᱟ ᱡᱟᱭᱜᱟ ᱛᱮ ᱥᱩᱠᱨᱤ ᱜᱩᱯᱤᱭᱮ ᱠᱩᱞ ᱠᱮᱫᱮᱭᱟ᱾ ᱩᱱᱤ ᱫᱚ ᱥᱩᱠᱨᱤ ᱡᱚᱢᱮᱫ ᱛᱟᱦᱮᱸ ᱠᱟᱱ ᱪᱚᱠᱞᱟᱜ ᱠᱚᱛᱮ ᱟᱭᱟᱜ ᱞᱟᱡ ᱮ ᱯᱮᱨᱮᱡᱮ ᱢᱮᱱᱣᱟᱱᱟ᱾ ᱢᱮᱱᱠᱷᱟᱱ ᱚᱠᱚᱭ ᱦᱚᱸ ᱩᱱᱤ ᱫᱚ ᱪᱮᱫ ᱦᱚᱸ ᱵᱟᱠᱚ ᱮᱢᱟᱣᱟᱭ ᱠᱟᱱ ᱛᱟᱦᱮᱸ ᱠᱟᱱᱟ᱾ ᱢᱮᱱᱠᱷᱟᱱ ᱛᱤᱱᱨᱮ ᱩᱱᱤ ᱫᱚ ᱫᱤᱥᱟᱹ ᱟᱹᱪᱩᱨᱮᱱ ᱛᱟᱭᱟ, ᱟᱫᱚᱭ ᱢᱮᱱ ᱠᱮᱫᱟ, "ᱟᱹᱯᱩᱧᱟᱜ ᱚᱲᱟᱜ ᱨᱮ ᱛᱤᱱᱟᱹᱜ ᱛᱤᱱᱟᱹᱜ ᱢᱩᱱᱤᱥ ᱠᱚ ᱫᱚ ᱥᱟᱨᱮᱡᱚᱜ ᱞᱮᱠᱟ ᱡᱚᱢᱟᱜ ᱢᱮᱱᱟᱜ ᱛᱟᱠᱚᱣᱟ, ᱟᱨ ᱤᱧ ᱫᱚ ᱱᱚᱰᱮ ᱨᱮᱸᱜᱮᱡ ᱛᱮᱧ ᱜᱩᱡᱩᱜ ᱠᱟᱱᱟ᱾ ᱤᱧ ᱫᱚᱧ ᱵᱮᱨᱮᱫᱼᱟ ᱟᱨ ᱟᱹᱯᱩᱧ ᱴᱷᱮᱱᱤᱧ ᱪᱟᱞᱟᱜᱼᱟ ᱟᱨᱤᱧ ᱢᱮᱛᱟᱭᱟ, ᱮ ᱵᱟ, ᱤᱧ ᱫᱚ ᱥᱮᱨᱢᱟ ᱵᱤᱨᱟᱹᱫ ᱟᱨ ᱟᱢ ᱥᱟᱢᱟᱝ ᱨᱮᱧ ᱠᱟᱹᱭ ᱟᱠᱟᱫᱟ᱾ ᱤᱧ ᱫᱚ ᱟᱢᱨᱮᱱ ᱦᱚᱯᱚᱱ ᱧᱩᱢᱩᱜ ᱞᱮᱠ ᱟᱨ ᱫᱚᱧ ᱵᱟᱝ ᱠᱟᱱᱟ᱾ ᱟᱢᱨᱮᱱ ᱢᱤᱫᱴᱮᱱ ᱢᱩᱱᱤᱥ ᱞᱮᱠᱟ ᱵᱟᱲᱮ ᱫᱚᱦᱚ ᱠᱟᱹᱧ ᱢᱮ᱾" ᱚᱱᱟᱛᱮ ᱩᱱᱤ ᱫᱚ ᱵᱮᱨᱮᱫ ᱠᱟᱛᱮ ᱟᱯᱟᱛᱮᱫ ᱴᱷᱮᱱᱮ ᱨᱩᱣᱟᱹᱲᱮᱱᱟ᱾ ᱟᱨ ᱩᱱᱤ ᱫᱚ ᱥᱟᱺᱜᱤᱧ ᱨᱮ ᱛᱟᱦᱮᱸ ᱠᱟᱱ ᱨᱮᱸᱜᱮ ᱟᱯᱟᱛ ᱫᱚ ᱩᱱᱤᱭᱮ ᱧᱮᱞ ᱧᱟᱢ ᱠᱮᱫᱮᱭᱟ ᱟᱨ ᱫᱟᱭᱟ ᱛᱮᱭᱮ ᱯᱮᱨᱮᱡ ᱮᱱᱟ᱾ ᱩᱱᱤ ᱫᱚᱭ ᱧᱤᱨ ᱥᱮᱱ ᱮᱱᱟ ᱟᱨ ᱩᱱᱤᱭᱮ ᱠᱚᱠᱮ ᱩᱨᱤᱡ ᱠᱮᱫᱮᱭᱟ ᱟᱨᱮ ᱪᱚᱜ ᱟᱫᱮᱭᱟ᱾ ᱩᱱᱨᱮ ᱦᱚᱯᱚᱱ ᱛᱮᱫ ᱮ ᱢᱮᱱ ᱠᱮᱫᱟ, "ᱮ ᱵᱟᱵᱟ, ᱤᱧ ᱫᱚ ᱥᱮᱨᱢᱟ ᱵᱤᱨᱟᱹᱫ ᱟᱨ ᱟᱢ ᱥᱟᱢᱟᱝ ᱨᱮᱧ ᱠᱟᱹᱭ ᱟᱠᱟᱫᱟ᱾ ᱤᱧ ᱫᱚ ᱟᱢᱨᱮᱱ ᱦᱚᱯᱚᱱ ᱧᱩᱢᱩᱜ ᱞᱮᱠ ᱟᱨ ᱫᱚᱧ ᱵᱟᱝ ᱠᱟᱱᱟ᱾" ᱢᱮᱱᱠᱷᱟᱱ ᱟᱯᱟᱛ ᱛᱮᱫ ᱫᱚ ᱟᱡᱨᱮᱱ ᱜᱩᱛᱤᱭᱮ ᱢᱮᱛᱟᱫ ᱠᱚᱣᱟ, "ᱫᱩ, ᱥᱟᱵ ᱧᱟᱢ ᱛᱮ ᱥᱟᱱᱟᱢ ᱠᱷᱚᱱ ᱫᱟᱢᱟᱱ ᱟᱝᱜᱽᱨᱚᱵ ᱟᱹᱜᱩᱭ ᱯᱮ ᱟᱨ ᱦᱚᱨᱚᱜ ᱟᱭ ᱯᱮ᱾ ᱛᱤ ᱨᱮ ᱢᱩᱫᱟᱹᱢ ᱟᱨ ᱡᱟᱸᱜᱟ ᱨᱮ ᱠᱷᱟᱨᱯᱟ ᱦᱚᱨᱚᱜ ᱟᱭ ᱯᱮ᱾ ᱟᱹᱥᱩᱞ ᱢᱚᱴᱟᱣ ᱟᱠᱟᱫᱤᱡ ᱵᱟᱪᱷᱟᱨ ᱟᱹᱜᱩᱭ ᱯᱮ ᱟᱨ ᱜᱚᱡᱮ ᱯᱮ᱾ ᱟᱵᱚ ᱫᱚᱵᱚᱱ ᱡᱚᱢᱟ, ᱡᱚᱢ ᱧᱩᱭᱟ ᱟᱨ ᱵᱚᱱ ᱯᱚᱨᱚᱵᱚᱜᱼᱟ᱾ ᱮᱱᱛᱮ ᱱᱩᱭ ᱤᱧ ᱨᱮᱱ ᱦᱚᱯᱚᱱ ᱫᱚᱭ ᱜᱚᱡ ᱞᱮᱱ ᱛᱟᱦᱮᱸ ᱠᱟᱱᱟ ᱟᱨ ᱡᱤᱣᱮᱫ ᱨᱩᱣᱟᱹᱲ ᱟᱠᱟᱱᱟ, ᱟᱫ ᱞᱮᱱ ᱛᱟᱦᱮᱸ ᱠᱟᱱᱟᱭ ᱟᱨ ᱧᱟᱢ ᱟᱠᱟᱱᱟ᱾ ᱟᱫᱚ ᱩᱱᱠᱩ ᱫᱚ ᱯᱚᱨᱚᱵᱚᱜ ᱠᱚ ᱥᱟᱹᱨᱫᱤ ᱠᱮᱫᱟ᱾ ᱩᱱᱨᱮ ᱢᱟᱨᱟᱝᱤᱡ ᱦᱚᱯᱚᱱ ᱛᱮᱫ ᱫᱚ ᱠᱷᱮᱛ ᱨᱮᱭ ᱛᱟᱦᱮᱸ ᱠᱟᱱᱟ, ᱟᱨ ᱛᱤᱱᱨᱮ ᱚᱲᱟᱜ ᱮ ᱦᱮᱡ ᱥᱩᱨ ᱮᱱᱟ, ᱩᱱᱤ ᱫᱚ ᱮᱱᱮᱡ ᱥᱮᱨᱮᱧ ᱟᱨ ᱵᱟᱡᱽ ᱵᱟᱡᱽᱱᱟ ᱟᱸᱡᱚᱢ ᱴᱷᱤᱠ ᱠᱮᱫᱟ᱾ ᱠᱷᱟᱱ ᱩᱱᱤ ᱫᱚ ᱢᱤᱫᱴᱮᱱ ᱜᱩᱛᱤ ᱠᱚᱲᱟᱭᱮ ᱦᱚᱦᱚ ᱟᱫᱮᱭᱟ ᱟᱨ ᱱᱚᱣᱟ ᱠᱚ ᱵᱟᱵᱚᱫ ᱛᱮ ᱠᱩᱞᱤ ᱠᱮᱫᱮᱭᱟ᱾ ᱟᱫᱚ ᱩᱱᱤᱭᱮ ᱞᱟᱹᱭ ᱟᱫᱮᱭᱟ, "ᱵᱚᱠᱚᱢ ᱢᱮ ᱦᱮᱡ ᱟᱠᱟᱱᱟ ᱟᱨ ᱟᱹᱯᱩᱧ ᱫᱚ ᱩᱱᱤ ᱱᱤᱨᱚᱯᱚᱱᱮ ᱜᱮ ᱧᱟᱢ ᱨᱩᱣᱟᱹᱲ ᱠᱮᱫᱮ ᱛᱮ ᱤᱭᱟᱹᱛᱮ ᱟᱹᱥᱩᱞ ᱢᱚᱴᱟᱣ ᱟᱠᱟᱫᱤᱡ ᱵᱟᱪᱷᱚᱨᱮ ᱵᱷᱤᱸᱫᱟᱹᱲ ᱠᱟᱫᱮᱭᱟ᱾" ᱩᱱᱨᱮ ᱩᱱᱤ ᱫᱚᱭ ᱮᱫᱽᱨᱮᱭᱮᱱᱟ ᱟᱨ ᱚᱲᱟᱜ ᱛᱮ ᱵᱚᱞᱚᱜ ᱵᱟᱭ ᱨᱮᱵᱮᱱ ᱠᱟᱱ ᱛᱟᱦᱮᱸ ᱠᱟᱱᱟ᱾ ᱟᱯᱟᱛ ᱛᱮᱫ ᱫᱚᱭ ᱩᱰᱩᱠᱮᱱᱟ ᱟᱨ ᱩᱱᱤᱭᱮ ᱵᱩᱞᱟᱹᱣ ᱠᱟᱛᱮ ᱱᱮᱦᱚᱨᱮ ᱮᱦᱚᱵ ᱮᱱᱟ᱾ ᱢᱮᱱᱠᱷᱟᱱ ᱩᱱᱤ ᱫᱚ ᱟᱯᱟᱛ ᱛᱮᱫ ᱮ ᱢᱮᱱ ᱨᱩᱣᱟᱹᱲ ᱟᱫᱮᱭᱟ, "ᱧᱮᱞ ᱢᱮ, ᱤᱧ ᱫᱚ ᱩᱱ ᱥᱮᱨᱢᱟ ᱠᱷᱚᱱ ᱟᱢᱟᱜ ᱤᱧ ᱠᱟᱹᱢᱤ ᱟᱹᱜᱩᱭᱮᱫᱟ ᱟᱨ ᱟᱢᱟᱜ ᱦᱩᱠᱩᱢ ᱛᱤᱥ ᱦᱚᱸ ᱵᱟᱹᱧ ᱴᱟᱞᱦᱟᱣ ᱟᱠᱟᱫᱟ᱾ ᱮᱱᱨᱮᱦᱚᱸ ᱤᱧ ᱨᱮᱱ ᱜᱟᱛᱮ ᱠᱚ ᱛᱩᱞᱩᱡ ᱡᱚᱢ ᱧᱩ ᱞᱟᱹᱜᱤᱫ ᱢᱤᱫ ᱜᱚᱴᱮᱱ ᱜᱟᱱ ᱢᱮᱨᱚᱢ ᱦᱚᱯᱚᱱ ᱦᱚᱸ ᱤᱧ ᱫᱚ ᱵᱟᱢ ᱮᱢ ᱠᱟᱫᱤᱧᱟ᱾ ᱢᱮᱱᱠᱷᱟᱱ ᱱᱩᱭ ᱦᱚᱯᱚᱱ ᱢᱮ ᱫᱚ ᱠᱩᱥᱩᱢᱵᱤ ᱠᱚ ᱛᱩᱞᱩᱡ ᱟᱢᱟᱜ ᱥᱚᱢᱯᱚᱫ ᱡᱚᱢ ᱚᱴᱟᱝ ᱠᱟᱛᱮ ᱮ ᱦᱮᱡ ᱟᱠᱟᱱ, ᱟᱢ ᱫᱚ ᱩᱱᱤᱢ ᱞᱟᱹᱜᱤᱫ ᱟᱹᱥᱩᱞ ᱢᱚᱴᱟᱣ ᱟᱠᱟᱫᱮ ᱵᱟᱪᱷᱚᱢ ᱵᱷᱤᱸᱫᱟᱹᱲ ᱟᱠᱟᱫᱮᱭᱟ᱾ ᱟᱯᱟᱛ ᱛᱮᱫ ᱮ ᱢᱮᱱ ᱨᱩᱣᱟᱹᱲ ᱠᱮᱫᱟ, ᱦᱚᱯᱚᱱ ᱛᱤᱧ, ᱟᱢ ᱫᱚ ᱥᱤᱧ ᱥᱟᱹᱴᱩᱵ ᱤᱧ ᱥᱚᱸᱜᱮ ᱨᱮ ᱢᱮᱱᱟᱢᱟ ᱟᱨ ᱤᱧᱟᱜ ᱥᱟᱱᱟᱢᱟᱜ ᱫᱚ ᱟᱢᱟᱜ ᱠᱟᱱ ᱜᱮᱭᱟ᱾ ᱢᱮᱱᱠᱷᱟᱱ ᱵᱷᱚᱵᱚᱡᱽ ᱟᱨ ᱨᱟᱹᱥᱠᱟᱹ ᱡᱚᱝ ᱫᱚ ᱞᱮᱠ ᱠᱟᱱ ᱛᱟᱵᱚᱱ ᱜᱮᱭᱟ᱾ ᱮᱱᱛᱮ ᱵᱚᱠᱚᱢ ᱫᱚᱭ ᱜᱚᱡ ᱞᱮᱱ ᱛᱟᱦᱮᱸ ᱠᱟᱱᱟ ᱟᱨ ᱡᱤᱣᱮᱫ ᱨᱩᱣᱟᱹᱲ ᱟᱠᱟᱱᱟᱭ, ᱟᱫ ᱞᱮᱱ ᱛᱟᱦᱮᱸ ᱠᱟᱱᱟᱭ ᱟᱨ ᱮ ᱧᱟᱢ ᱨᱩᱣᱟᱹᱲ ᱟᱠᱟᱱᱟ᱾ ᱱᱚᱣᱟ ᱜᱮ ᱯᱨᱚᱵᱷᱩ ᱡᱤᱥᱩ ᱠᱷᱨᱤᱥᱴᱟᱜ ᱵᱷᱟᱹᱜᱤ ᱥᱚᱢᱵᱟᱫ ᱫᱚ᱾ ᱯᱨᱚᱵᱷᱩ, ᱟᱢᱟᱜ ᱥᱟᱨᱦᱟᱣ ᱦᱩᱭᱩᱜ ᱢᱟ᱾ ᱥᱟᱱᱟᱢ ᱠᱚᱜᱮ ᱡᱤᱥᱩ ᱢᱟᱨᱟᱝ᱾ ᱟᱵᱚ ᱫᱚ ᱥᱟᱫᱷᱟᱨᱚᱱ ᱨᱚᱵᱤᱵᱟᱨ ᱨᱮᱱᱟᱜ 24 ᱨᱚᱵᱤᱵᱟᱨ ᱵᱚᱱ ᱞᱮᱵᱮᱫ ᱠᱮᱫᱟ᱾ ᱟᱨ ᱱᱤᱭᱟᱹ ᱨᱚᱵᱤᱵᱟᱨ ᱨᱮᱱᱟᱜ ᱤᱥᱚᱨᱟᱜ ᱢᱩᱞ ᱠᱟᱛᱷᱟ ᱠᱚᱫᱚ ᱦᱩᱭᱩᱜ ᱠᱟᱱᱟ, ᱥᱮ ᱯᱮᱱᱮ ᱯᱟᱴ ᱦᱚᱛᱮᱛᱮ ᱟᱵᱚ ᱫᱚᱵᱚᱱ ᱵᱟᱲᱟᱭ ᱧᱟᱢᱟ, ᱤᱥᱚᱨᱟᱜ ᱢᱤᱫᱴᱮᱡ ᱤᱠᱟᱹ ᱨᱮᱱᱟᱜ ᱢᱤᱫᱴᱮᱡ ᱱᱚᱢᱩᱱᱟ᱾ ᱫᱚᱥᱟᱨ ᱫᱚ ᱤᱥᱚᱨᱟᱜ ᱪᱮᱫ ᱫᱷᱳᱨᱡᱚ, ᱫᱷᱳᱨᱡᱚ ᱥᱚᱠᱛᱤ᱾ ᱛᱮᱥᱟᱨ ᱫᱚ ᱤᱥᱚᱨᱟᱜ ᱢᱤᱫᱴᱮᱡ ᱫᱟᱭᱟ, ᱫᱟᱭᱟ ᱪᱮᱫ ᱞᱮᱠᱟᱭ ᱩᱫᱩᱜ ᱟᱠᱟᱫᱟ, ᱱᱤᱭᱟᱹ ᱠᱚ ᱠᱟᱛᱷᱟ ᱜᱮᱵᱚᱱ ᱟᱸᱡᱚᱢᱟ᱾ ᱯᱟᱹᱦᱤᱞ ᱯᱟᱴ ᱨᱮ ᱵᱚᱱ ᱟᱸᱡᱚᱢᱟ ᱤᱥᱚᱨ ᱪᱮᱫ ᱞᱮᱠᱟᱭ ᱤᱠᱟᱹ ᱠᱮᱫ ᱠᱚᱣᱟ ᱥᱟᱱᱟᱢ ᱩᱱᱠᱩ ᱜᱟᱫᱮᱞ ᱦᱚᱲ ᱠᱚ ᱥᱮ ᱤᱥᱨᱟᱭᱮᱞ ᱦᱚᱲ ᱫᱚ ᱟᱹᱰᱤ ᱵᱟᱹᱲᱤᱡ ᱠᱚ ᱠᱟᱹᱢᱤᱭᱮᱫ ᱠᱟᱱ ᱛᱟᱦᱮᱱ ᱥᱚᱢᱚᱭ ᱨᱮ ᱩᱱᱤ ᱫᱚ ᱤᱥᱚᱨ ᱫᱚ ᱨᱟᱸᱜᱟᱣ ᱠᱟᱛᱮ ᱩᱱᱠᱩ ᱜᱚᱡ ᱮ ᱢᱮᱱᱮᱫ ᱠᱚ ᱛᱟᱦᱮᱱᱟ ᱥᱮ ᱥᱟᱱᱟᱢ ᱠᱚ ᱫᱷᱚᱝᱥᱚᱭ ᱢᱮᱱ ᱞᱮᱫᱟ᱾ ᱠᱤᱱᱛᱩ ᱢᱚᱥᱮᱥ ᱮ ᱵᱤᱱᱛᱤ ᱟᱫᱮᱭᱟ ᱟᱨ ᱚᱱᱠᱟ ᱞᱮᱠᱟᱛᱮ ᱤᱥᱚᱨ ᱫᱚ ᱤᱠᱟᱹ ᱠᱮᱫ ᱠᱚᱣᱟ ᱥᱟᱱᱟᱢ᱾ ᱟᱫᱚ ᱚᱱᱮ ᱚᱱᱠᱟ ᱤᱠᱟᱹ᱾ ᱫᱚᱥᱟᱨ ᱫᱚ ᱥᱚᱱᱚᱛ ᱯᱟᱣᱞᱩᱥ ᱮ ᱢᱮᱱᱫᱟ ᱡᱮ ᱫᱷᱳᱨᱡᱚ ᱛᱟᱦᱮᱱᱚᱜ ᱦᱩᱭᱩᱜᱼᱟ ᱡᱤᱥᱩ ᱢᱟᱹᱥᱤ ᱨᱮ᱾ ᱟᱵᱚ ᱫᱚᱵᱚᱱ ᱠᱟᱹᱭ ᱢᱟᱱᱣᱟ ᱠᱟᱱᱟ, ᱮᱱᱨᱮᱦᱚᱸ ᱫᱚ ᱵᱤᱱᱛᱤᱭᱟᱵᱚᱱ ᱥᱮ ᱢᱚᱡᱽ ᱪᱟᱹᱞᱤ ᱪᱚᱞᱚᱱ ᱵᱚᱱ ᱩᱫᱩᱜᱟ, ᱫᱷᱳᱨᱡᱚ ᱠᱟᱛᱮ ᱵᱚᱱ ᱛᱟᱦᱮᱱᱟ, ᱟᱞᱚᱵᱚᱱ ᱚᱪᱚᱜᱚᱜᱼᱟ᱾ ᱛᱟᱦᱚᱞᱮ ᱠᱷᱟᱡ ᱥᱟᱹᱨᱤᱭᱟᱜ, ᱤᱥᱚᱨᱟᱜ ᱥᱟᱹᱨᱤ ᱫᱩᱞᱟᱹᱲ ᱫᱚ ᱩᱫᱩᱜᱚᱜᱼᱟ ᱟᱵᱚ ᱛᱟᱭᱱᱚᱢ ᱨᱮ᱾ ᱟᱨ ᱵᱷᱟᱜᱮ ᱥᱚᱢᱵᱟᱫ ᱨᱮᱵᱚᱱ ᱟᱸᱡᱚᱢ ᱟᱠᱟᱫᱟ, ᱡᱤᱥᱩ ᱢᱟᱹᱥᱤ ᱥᱤᱠᱷᱟᱹᱣᱱᱟᱭ ᱪᱮᱫ ᱟᱵᱚᱱ ᱠᱟᱱᱟ᱾ ᱯᱮᱭᱟ ᱯᱷᱮᱱ ᱠᱟᱛᱷᱟᱭ ᱞᱟᱹᱭ ᱠᱮᱫᱟ᱾ ᱯᱟᱹᱦᱤᱞᱟᱜ ᱫᱚ ᱟᱫ ᱵᱷᱤᱰᱤ, ᱫᱚᱥᱟᱨᱟᱜ ᱫᱚ ᱟᱫ ᱥᱤᱠᱟᱹ, ᱛᱮᱥᱟᱨᱟᱜ ᱫᱚ ᱟᱫ ᱦᱚᱯᱚᱱ᱾ ᱟᱫᱚ ᱯᱟᱹᱦᱤᱞ ᱨᱮᱱᱟᱜ ᱵᱟᱨᱭᱟ ᱯᱷᱮᱱ ᱠᱟᱛᱷᱟ ᱦᱚᱛᱮ ᱛᱮᱫᱚ ᱟᱵᱚ ᱫᱚ ᱪᱮᱫ ᱥᱤᱠᱷᱱᱟᱹᱛ ᱵᱚᱱ ᱧᱟᱢ ᱠᱮᱫᱟ? ᱡᱮ ᱱᱩᱠᱤᱱ ᱟᱫ ᱵᱷᱤᱰᱤ ᱥᱮᱸᱫᱽᱨᱟ ᱞᱟᱹᱜᱤᱫ ᱫᱚ ᱢᱟᱹᱞᱤᱠᱮ ᱪᱟᱞᱟᱣ ᱮᱱᱟ ᱥᱮᱸᱫᱽᱨᱟ ᱞᱟᱹᱜᱤᱫ, ᱥᱮ ᱱᱩᱭ ᱟᱫ ᱥᱤᱠᱟᱹ ᱱᱩᱭ ᱟᱭᱳ ᱦᱚᱲ ᱫᱚᱭ ᱪᱟᱞᱟᱣ ᱞᱮᱱᱟ ᱥᱮᱸᱫᱽᱨᱟ ᱞᱟᱹᱜᱤᱫ᱾ ᱛᱚ ᱱᱚᱰᱮ ᱫᱚ ᱪᱮᱫ ᱞᱮᱠᱟ ᱦᱩᱭᱱᱟ? ᱡᱮ ᱱᱩᱠᱤᱱ ᱢᱟᱹᱞᱤᱠ ᱵᱟᱱᱟ ᱦᱚᱲ ᱠᱤᱱ ᱪᱟᱞᱟᱣ ᱮᱱᱟ ᱟᱨ ᱠᱤᱱ ᱥᱮᱸᱫᱽᱨᱟ ᱟᱹᱜᱩ ᱠᱮᱫᱟ᱾ ᱠᱤᱱᱛᱩ ᱛᱮᱥᱟᱨᱟᱜ ᱯᱷᱮᱱ ᱨᱮᱫᱚ ᱵᱚᱱ ᱧᱮᱞᱟ ᱟᱫ ᱦᱚᱯᱚᱱ᱾ ᱚᱸᱰᱮ ᱫᱚ ᱦᱚᱯᱚᱱ ᱟᱡ ᱛᱮ, ᱟᱡ ᱜᱮᱭ ᱩᱰᱩᱝ ᱪᱟᱞᱟᱣ ᱮᱱᱟ ᱟᱨ ᱟᱡ ᱜᱮ ᱨᱩᱣᱟᱹᱲ ᱦᱮᱡ ᱮᱱᱟ᱾ ᱟᱡ ᱜᱮ ᱨᱩᱣᱟᱹᱲ ᱦᱮᱡ ᱮᱱᱟ᱾ ᱦᱮᱸ, ᱱᱚᱜᱼᱚ ᱱᱤᱭᱟᱹ ᱜᱮ ᱛᱷᱚᱲᱟ ᱰᱤᱯᱷᱟᱨᱮᱱᱴ ᱫᱚᱵᱚᱱ ᱧᱮᱞ᱾ ᱟᱫᱚ ᱱᱤᱭᱟᱹ ᱠᱚ ᱨᱮᱱᱟᱜ ᱢᱚᱛᱞᱚᱵ ᱫᱚ ᱢᱤᱫᱴᱤᱡ ᱜᱮᱵᱚᱱ ᱟᱸᱡᱚᱢᱟ ᱡᱮ ᱵᱚᱞᱮ ᱡᱤᱥᱩ ᱢᱟᱹᱥᱤ ᱫᱚ ᱥᱤᱠᱷᱟᱹᱣᱱᱟᱭ ᱢᱮᱛᱟ ᱵᱚᱱ ᱠᱟᱱᱟ ᱡᱮ ᱚᱠᱚᱭᱴᱟᱜ ᱦᱚᱲᱮ ᱟᱫ ᱟᱠᱟᱱ ᱥᱮ ᱚᱠᱚᱭ ᱦᱚᱲ ᱟᱵᱚ ᱠᱟᱹᱭ ᱛᱮ ᱡᱚᱵᱮ ᱟᱠᱟᱱ ᱟᱨ ᱟᱭᱢᱟ ᱨᱚᱠᱚᱢ ᱵᱟᱹᱲᱤᱡ ᱦᱮᱣᱟ ᱨᱮ ᱛᱟᱦᱮᱸ ᱠᱟᱱᱟ, ᱩᱱᱤ ᱦᱚᱲ ᱡᱩᱫᱤ ᱨᱩᱣᱟᱹᱲ ᱦᱤᱡᱩᱜ ᱠᱷᱟᱡ ᱫᱚ ᱱᱤᱭᱟᱹ ᱥᱚᱢᱟᱡᱽ ᱨᱮ ᱞᱟᱹᱜᱤᱫ ᱥᱮ ᱯᱚᱨᱤᱵᱟᱨ ᱞᱟᱹᱜᱤᱫ, ᱦᱮᱸ, ᱥᱮ ᱠᱟᱹᱞᱤᱥᱤᱭᱟᱹ ᱞᱟᱹᱜᱤᱫ, ᱦᱮᱸ, ᱟᱨ ᱤᱥᱥᱚᱨ ᱞᱟᱹᱜᱤᱫ ᱦᱚᱸ, ᱦᱮᱸ, ᱡᱚᱛᱚ ᱦᱚᱲᱟᱜ ᱨᱟᱹᱥᱠᱟᱹ ᱨᱮᱱᱟᱜ ᱠᱷᱚᱵᱚᱨ ᱠᱟᱱᱟ᱾ ᱦᱮᱸ, ᱱᱚᱜᱼᱚᱭ ᱜᱮ ᱱᱚᱣᱟ ᱪᱮᱫ ᱞᱮᱠᱟ ᱱᱩᱠᱤᱱ ᱯᱟᱹᱦᱤᱞ ᱨᱮᱵᱚᱱ ᱟᱸᱡᱚᱢ ᱠᱮᱫᱮᱭᱟ, ᱱᱩᱭ ᱵᱷᱤᱰᱤ, ᱟᱫ ᱵᱷᱤᱰᱤ ᱚᱠᱚᱭ ᱧᱟᱢ ᱠᱮᱫᱮ, ᱥᱟᱱᱟᱢ ᱦᱚᱲ ᱠᱚ ᱢᱤᱫ ᱥᱟᱶᱛᱮ ᱦᱚᱦᱚᱣᱟᱫ ᱠᱚᱣᱟ ᱟᱨ ᱩᱱᱠᱩ ᱠᱚ ᱨᱟᱹᱥᱠᱟᱹᱭᱮᱱᱟ᱾ ᱱᱩᱭ ᱟᱫ ᱥᱤᱠᱟᱹᱭ ᱧᱟᱢ ᱞᱮᱫ, ᱱᱩᱭ ᱟᱫ ᱥᱤᱠᱟᱹ, ᱱᱩᱭ ᱢᱟᱹᱭᱡᱩ ᱥᱮ ᱱᱩᱭ ᱟᱭᱳ ᱦᱚᱲ ᱟᱡ ᱨᱮᱱ ᱟᱛᱳ ᱯᱮᱲᱟ ᱠᱚᱭ ᱦᱚᱦᱚᱣᱟᱫ ᱠᱚᱣᱟ ᱟᱨ ᱠᱚ ᱨᱟᱹᱥᱠᱟᱹᱭᱮᱱᱟ᱾ ᱚᱱᱠᱟᱜᱮ ᱱᱩᱭ ᱟᱫ ᱦᱚᱯᱚᱱ ᱦᱚᱸᱭ ᱨᱩᱣᱟᱹᱲ ᱦᱮᱡ ᱮᱱᱟ ᱟᱨ ᱟᱹᱰᱤ ᱠᱚ ᱯᱚᱨᱚᱵᱽ ᱮᱱᱟ, ᱡᱚᱢ ᱧᱩᱭᱮᱱᱟ ᱠᱚ, ᱨᱟᱹᱥᱠᱟᱹᱭᱮᱱᱟ ᱠᱚ᱾ ᱟᱫᱚ ᱚᱱᱮ ᱚᱱᱠᱟ ᱜᱮ ᱤᱥᱚᱨ ᱦᱚᱸ ᱢᱤᱫᱴᱮᱱ ᱱᱚᱢᱩᱱᱟ ᱡᱤᱥᱩ ᱢᱟᱹᱥᱤ ᱩᱫᱩᱜ ᱟᱵᱚᱱ ᱠᱟᱱᱟ᱾ ᱤᱥᱚᱨ ᱦᱚᱸ ᱚᱱᱠᱟ ᱜᱮ ᱠᱩᱥᱤ ᱨᱟᱹᱥᱠᱟᱹᱜᱼᱟ ᱥᱟᱱᱟᱢ ᱫᱩᱛ ᱠᱚ ᱥᱟᱶᱛᱮ, ᱥᱟᱱᱟᱢ ᱦᱚᱲ ᱠᱚ ᱥᱟᱶᱛᱮ ᱡᱚᱠᱷᱚᱱ ᱟᱵᱚ ᱫᱚᱵᱚᱱ ᱨᱩᱣᱟᱹᱲ ᱦᱤᱡᱩᱜᱼᱟ᱾ ᱟᱫᱚ ᱢᱤᱫᱴᱮᱡ ᱜᱮ ᱠᱟᱛᱷᱟ ᱫᱚᱵᱚᱱ ᱪᱤᱱᱛᱟᱹ ᱵᱷᱟᱵᱽᱱᱟᱜᱼᱟ ᱡᱮ ᱤᱥᱚᱨᱟᱜ ᱢᱤᱫᱴᱮᱡ ᱫᱟᱭᱟ ᱟᱵᱚ ᱫᱚᱵᱚᱱ ᱧᱮᱞ ᱠᱮᱫᱟ, ᱵᱤᱥᱮᱥ ᱠᱟᱭᱛᱮ ᱱᱤᱭᱟᱹ ᱵᱷᱟᱜᱮ ᱥᱚᱢᱵᱟᱫ ᱨᱮ ᱪᱮᱫ ᱞᱮᱠᱟ ᱱᱩᱭ ᱫᱚ ᱟᱡᱨᱮᱱ ᱦᱚᱯᱚᱱᱮ ᱤᱠᱟᱹ ᱠᱮᱫᱮᱭᱟ, ᱟᱡᱨᱮᱱ ᱦᱚᱯᱚᱱᱮ ᱤᱠᱟᱹ ᱠᱮᱫᱮᱭᱟ᱾ ᱦᱮᱸ, ᱡᱩᱫᱤᱭᱳ ᱤᱱᱟᱹᱜ ᱵᱟᱹᱲᱤᱡ ᱥᱴᱮᱯ ᱮ ᱦᱟᱛᱟᱣ ᱞᱮᱫ ᱨᱮᱦᱚᱸ, ᱩᱱᱤ ᱫᱚ ᱤᱠᱟᱹ ᱠᱮᱫᱮᱭᱟ ᱟᱨ ᱤᱠᱟᱹ ᱠᱟᱛᱮ ᱩᱱᱤ ᱫᱚ ᱥᱚᱱᱢᱟᱱ ᱠᱮᱫᱮᱭᱟ ᱡᱚᱠᱷᱚᱱ ᱮ ᱨᱩᱣᱟᱹᱲ ᱦᱮᱡ ᱮᱱᱟ᱾ ᱯᱟᱹᱦᱤᱞ ᱫᱚ ᱮᱠᱵᱟᱨᱮ ᱠᱤᱪᱨᱤᱡ ᱠᱚ ᱦᱚᱨᱚᱜ ᱟᱭ ᱯᱮ, ᱠᱤᱪᱨᱤᱡ ᱠᱚ ᱦᱚᱨᱚᱜ ᱟᱭ ᱛᱮ ᱚᱱᱟ ᱫᱚ ᱢᱤᱫᱴᱮᱡ ᱟᱭᱟᱜ ᱫᱩᱞᱟᱹᱲ ᱮ ᱩᱫᱩᱜ ᱟᱫᱮᱭᱟ᱾ ᱠᱤᱪᱨᱤᱡ ᱦᱚᱨᱚᱜ ᱠᱟᱛᱮ, ᱢᱩᱫᱟᱹᱢ ᱦᱚᱨᱚᱜ ᱠᱟᱛᱮ, ᱢᱩᱫᱟᱹᱢ ᱦᱚᱨᱚᱜ ᱦᱚᱪᱚᱣᱟᱜ ᱠᱚᱣᱟ᱾ ᱚᱱᱟ ᱛᱮᱫᱚ ᱪᱮᱫ ᱮ ᱢᱮᱱ ᱦᱚᱪᱚᱭᱮᱫ ᱠᱟᱱᱟ, ᱩᱱᱤ ᱫᱚ ᱢᱤᱫᱴᱮᱡ ᱟᱹᱭᱫᱟᱹᱨᱤ ᱮᱢᱟᱣᱟᱫᱮᱭᱟ, ᱢᱤᱫᱴᱮᱡ ᱯᱚᱨᱤᱵᱟᱨ ᱨᱮᱱ ᱢᱤᱫᱴᱮᱡ ᱦᱤᱥᱥᱟ ᱠᱟᱱᱟ ᱟᱹᱭᱫᱟᱹᱨᱤ᱾ ᱯᱟᱱᱟᱦᱤ ᱠᱚ ᱦᱚᱨᱚᱜ ᱟᱫᱮᱭᱟ, ᱠᱟᱨᱯᱟ ᱠᱚ ᱦᱚᱨᱚᱜ ᱟᱫᱮᱭᱟ, ᱚᱱᱟ ᱫᱚ ᱪᱮᱫ ᱮ ᱫᱟᱲᱟᱣᱱᱟ? ᱚᱱᱟ ᱛᱮᱫᱚ ᱩᱱᱤ ᱫᱚ ᱢᱤᱫᱴᱮᱡ ᱥᱟᱹᱫᱷᱤᱱ ᱢᱮᱱᱟᱜ ᱛᱟᱭᱟ, ᱢᱤᱫᱴᱮᱡ ᱱᱤᱭᱟᱹ ᱯᱚᱨᱤᱵᱟᱨ ᱨᱮᱱ ᱢᱤᱫᱴᱮᱡ ᱥᱚᱫᱚᱥᱥᱚ ᱠᱟᱱᱟᱭ ᱥᱮ ᱢᱤᱫᱴᱮᱡ ᱦᱚᱯᱚᱱ ᱠᱟᱱᱟᱭ, ᱚᱱᱟ ᱨᱮᱱᱟᱜ ᱥᱟᱹᱫᱷᱤᱱᱚᱛᱟ ᱢᱤᱫᱴᱮᱡ ᱮᱢᱟᱣᱟᱫᱮᱭᱟ᱾ ᱱᱚᱜᱼᱚᱭ ᱱᱤᱭᱟᱹ ᱠᱚ ᱢᱚᱛᱞᱚᱵ, ᱚᱱᱮ ᱚᱱᱠᱟ ᱫᱚ ᱤᱠᱟᱹ ᱠᱮᱫᱮᱭᱟ᱾ ᱫᱮᱞᱟ ᱟᱵᱚ ᱦᱚᱸ ᱤᱥᱥᱚᱨ ᱨᱮᱱ ᱪᱮᱞᱟ ᱠᱟᱱᱟ ᱵᱚᱱ ᱥᱮ ᱤᱥᱥᱚᱨ ᱨᱮᱱ ᱦᱚᱲ ᱠᱟᱱᱟ ᱵᱚᱱ, ᱛᱟᱦᱞᱮ ᱤᱥᱥᱚᱨᱟᱜ ᱢᱤᱫ ᱵᱟᱨᱭᱟ ᱠᱟᱛᱷᱟ ᱫᱚ ᱟᱵᱚ ᱦᱚᱸᱵᱚᱱ ᱫᱚᱦᱚ ᱠᱟᱜᱼᱟ᱾ ᱵᱤᱥᱮᱥ ᱠᱟᱭᱛᱮ ᱤᱠᱟᱹ ᱟᱵᱚᱱ ᱟᱵᱚ ᱠᱚ ᱛᱟᱞᱟᱨᱮ᱾ ᱤᱠᱟᱹ᱾ ᱦᱮᱸ, ᱡᱩᱫᱤᱭᱳ ᱟᱭᱢᱟ ᱨᱚᱠᱚᱢ ᱵᱷᱩᱞ ᱛᱨᱩᱴᱤ ᱢᱮᱱᱟᱜᱼᱟ ᱟᱵᱚ ᱠᱚ ᱵᱷᱤᱛᱨᱤ ᱨᱮ, ᱤᱠᱟᱹ ᱞᱮᱱᱠᱷᱟᱡ ᱫᱚ ᱥᱟᱹᱨᱤᱜᱮ ᱟᱵᱚ ᱫᱚ ᱡᱤᱥᱩ ᱢᱟᱹᱥᱤ ᱨᱮᱱ ᱥᱮ ᱤᱥᱥᱚᱨ ᱨᱮᱱ ᱪᱮᱞᱟ ᱵᱚᱱ ᱦᱩᱭ ᱫᱟᱲᱮᱭᱟᱜ ᱠᱟᱱᱟ᱾ ᱫᱷᱳᱨᱡᱚ ᱥᱚᱠᱛᱤ ᱦᱚᱸ ᱛᱟᱦᱮᱱᱚᱜ ᱦᱩᱭᱩᱜ ᱛᱟᱵᱚᱱᱟ᱾ ᱪᱮᱫ ᱞᱮᱠᱟ ᱥᱚᱱᱚᱛ ᱯᱟᱣᱞᱳᱥ ᱟᱭᱟᱜ ᱫᱷᱳᱨᱡᱚ ᱠᱟᱛᱮ ᱡᱮ ᱠᱟᱹᱭ ᱨᱮ ᱛᱟᱦᱮᱸ ᱠᱟᱱᱟ, ᱟᱭᱢᱟ ᱨᱚᱠᱚᱢᱟᱜ ᱮᱴᱠᱮᱴᱚᱬᱮ ᱛᱟᱦᱮᱸ ᱠᱟᱱ ᱛᱟᱭᱟ ᱥᱮ ᱵᱤᱰᱟᱹᱣ ᱠᱚ ᱛᱟᱦᱮᱸ ᱠᱟᱱ ᱛᱟᱭᱟ, ᱮᱱᱨᱮᱦᱚᱸ ᱩᱱᱤ ᱫᱚ ᱢᱤᱫᱴᱮᱱ ᱫᱷᱳᱨᱡᱚ ᱠᱟᱛᱮ ᱛᱟᱦᱮᱸ ᱠᱟᱛᱮ ᱩᱱᱤ ᱫᱚ ᱤᱥᱥᱚᱨᱟᱜ ᱠᱟᱹᱢᱤ ᱠᱚᱨᱟᱣ ᱠᱮᱫᱟᱭ ᱟᱨ ᱚᱱᱠᱟ ᱞᱮᱠᱟᱛᱮ ᱢᱤᱫᱴᱮᱱ ᱥᱚᱯᱷᱚᱞᱚᱛᱟᱭ ᱧᱟᱢ ᱠᱮᱫᱟ᱾ ᱦᱮᱸ, ᱤᱥᱥᱚᱨᱟᱜ ᱫᱟᱭᱟ, ᱟᱵᱚ ᱠᱚ ᱫᱟᱭᱟᱜᱼᱟ, ᱢᱤᱫᱴᱮᱡ ᱢᱟᱨᱥᱤᱯᱷᱩᱞ ᱞᱟᱵᱷ, ᱦᱮᱸ, ᱫᱩᱞᱟᱹᱲ, ᱫᱟᱭᱟ ᱫᱩᱞᱟᱹᱲ, ᱚᱱᱟ ᱦᱚᱸ ᱟᱵᱚᱣᱟᱜ ᱡᱤᱵᱚᱱ ᱨᱮᱵᱚᱱ ᱧᱮᱞᱟ᱾ ᱦᱮᱸ, ᱚᱠᱚᱭ ᱠᱚᱵᱚᱱ ᱟᱹᱪᱩᱨ ᱫᱟᱲᱮᱭᱟᱠᱚ ᱠᱷᱟᱡ, ᱟᱵᱚᱣᱟᱜ ᱪᱟᱹᱞᱤ ᱪᱚᱞᱚᱱ ᱛᱮ, ᱵᱮᱵᱚᱦᱟᱨ ᱛᱮ, ᱠᱟᱛᱷᱟ ᱵᱟᱛᱟ ᱛᱮ ᱵᱚᱱ ᱨᱩᱣᱟᱹᱲ ᱟᱹᱜᱩ ᱫᱟᱲᱮᱭᱟᱠᱚ ᱠᱷᱟᱡ, ᱥᱟᱹᱨᱤᱜᱮ ᱟᱵᱚ ᱦᱚᱸ ᱚᱱᱛᱮ ᱠᱷᱚᱱᱟᱜ ᱵᱚᱱ ᱨᱟᱹᱥᱠᱟᱹᱜᱼᱟ᱾ ᱦᱮᱸ, ᱦᱚᱲ ᱦᱚᱸᱠᱚ ᱨᱟᱹᱥᱠᱟᱹᱜᱼᱟ᱾ ᱟᱨ ᱚᱱᱠᱟ ᱞᱮᱠᱟᱛᱮ ᱟᱵᱚ ᱦᱚᱸᱵᱚᱱ ᱠᱟᱹᱢᱤᱭᱟ ᱡᱮ ᱦᱚᱲ ᱵᱚᱱ ᱟᱹᱜᱩ ᱫᱟᱲᱮᱭᱟᱠᱚᱣᱟ ᱟᱵᱚᱣᱟᱜ ᱪᱟᱹᱞᱤ ᱪᱚᱞᱚᱱ ᱛᱮ, ᱵᱮᱵᱚᱦᱟᱨ ᱛᱮ, ᱠᱟᱛᱷᱟ ᱵᱟᱛᱨᱟ ᱛᱮ᱾ ᱛᱟᱦᱚᱞᱮ ᱠᱷᱟᱡ ᱥᱟᱹᱨᱤ ᱪᱮᱞᱟ ᱵᱚᱱ ᱞᱮᱠᱷᱟᱜᱼᱟ᱾ ᱥᱟᱱᱟᱢ ᱠᱚᱜᱮ ᱡᱤᱥᱩ ᱢᱟᱨᱟᱝ᱾